ᱛᱤᱱᱟᱹᱜ ᱟᱸᱴ ᱨᱟᱹᱥᱠᱟᱹ ᱵᱤᱱ ᱵᱩᱡᱷᱟᱹᱣᱮᱫᱼᱟ ᱟᱹᱵᱤᱱ? ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱚᱱᱟ ᱨᱟᱹᱥᱠᱟᱹ ᱛᱮ ᱪᱮᱫ ᱠᱚ ᱪᱤᱠᱟᱹ ᱥᱟᱱᱟᱭᱮᱫ ᱵᱤᱱᱟ ᱟᱹᱵᱤᱱ? ᱟᱞᱮ? ᱦᱳᱭ᱾ ᱫᱚᱱ ᱫᱚᱱ ᱥᱟᱱᱟᱭᱮᱫ ᱵᱤᱱᱟ? ᱟᱨ ᱮᱱᱮᱡ ᱦᱚᱸ᱾ ᱮᱱᱮᱡ ᱦᱚᱸ᱾ ᱛᱚ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ᱾ ᱟᱨ ᱤᱧ ᱨᱚᱵᱤ ᱢᱟᱱᱰᱤ, ᱟᱨ ᱱᱚᱛᱮ ᱨᱮ ᱯᱚᱱᱰᱤᱛ ᱥᱚᱨᱮᱱ᱾ ᱤᱧ ᱯᱚᱱᱰᱤᱛ ᱥᱚᱨᱮᱱ᱾ ᱟᱨ ᱤᱧ ᱫᱚ ᱴᱷᱟᱠᱩᱨ ᱫᱟᱥ ᱦᱟᱸᱥᱫᱟ᱾ ᱤᱧ ᱫᱚ ᱠᱤᱥᱟᱱ ᱦᱟᱸᱥᱫᱟ᱾ ᱟᱨ ᱟᱞᱮ ᱡᱚᱛᱚ ᱯᱟᱦᱴᱟ ᱥᱮᱱ ᱠᱷᱚᱱ ᱱᱚᱣᱟ ᱨᱚᱵᱤ ᱢᱟᱱᱰᱤ ᱚᱯᱷᱤᱥᱤᱭᱟᱞ ᱭᱩᱴᱩᱵ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱥᱟᱹᱜᱩᱱ ᱫᱟᱨᱟᱢ ᱢᱮᱱᱟᱜᱼᱟ᱾ ᱟᱨ ᱛᱟᱵᱚᱱ ᱱᱟᱦᱟᱜ ᱛᱮᱦᱮᱧ ᱫᱚ ᱱᱟᱦᱟᱜ ᱟᱹᱰᱤ ᱨᱟᱹᱥᱠᱟᱹ ᱥᱟᱞᱟᱜ ᱱᱟᱦᱟᱜ ᱵᱷᱤᱰᱤᱭᱳ ᱞᱮ ᱵᱮᱱᱟᱣᱮᱫᱼᱟ᱾ ᱨᱟᱹᱥᱠᱟᱹ ᱨᱮᱱᱟᱜ ᱠᱟᱨᱚᱱ ᱫᱚ ᱱᱟᱦᱟᱜ ᱯᱚᱱᱰᱤᱛ ᱵᱟᱹᱵᱩᱭ ᱞᱟᱹᱭ ᱛᱟᱞᱮᱭᱟ᱾ ᱨᱟᱹᱥᱠᱟᱹ ᱨᱮᱭᱟᱜ ᱛᱮᱦᱮᱧᱟᱜ ᱵᱷᱤᱰᱤᱭᱳ ᱨᱮ ᱯᱨᱟᱭ ᱡᱚᱛᱚ ᱦᱚᱲᱟᱜ ᱢᱚᱪᱟ ᱨᱮ ᱱᱚᱜᱼᱚᱭ ᱞᱟᱸᱫᱟ ᱞᱟᱸᱫᱟ ᱫᱷᱟᱨᱟ ᱜᱮᱯᱮ ᱧᱮᱞᱮᱫᱼᱟ᱾ ᱟᱫᱚ ᱛᱮᱦᱮᱧ ᱫᱚ ᱠᱤᱪᱷᱤ ᱱᱟᱥᱮᱱᱟᱜ ᱨᱟᱹᱥᱠᱟᱹ ᱧᱚᱜ ᱨᱮ ᱢᱮᱱᱟᱜ ᱞᱮᱭᱟ᱾ ᱟᱫᱚ ᱨᱟᱹᱥᱠᱟᱹ ᱠᱷᱚᱵᱚᱨ ᱫᱚ ᱚᱱᱟ ᱠᱟᱱᱟ, ᱱᱮᱥᱟᱜ ᱥᱤᱡᱤᱱ ᱨᱮ 2025-26 ᱥᱤᱡᱤᱱ ᱨᱮ ᱯᱷᱟᱭᱱᱟᱞᱤ ᱛᱤᱞᱠᱟᱹ ᱵᱟᱵᱟ ᱚᱯᱮᱨᱟ 50ᱴᱤ ᱯᱨᱳᱜᱨᱟᱢ ᱞᱮ ᱠᱚᱢᱯᱞᱤᱴ ᱠᱮᱜᱼᱟ᱾ ᱢᱮᱱᱫᱚ ᱦᱟᱯ ᱥᱮᱧᱪᱩᱨᱤ ᱞᱮ ᱠᱚᱢᱯᱞᱤᱴ ᱜᱚᱫ ᱠᱮᱜᱼᱟ ᱛᱟᱵᱚ᱾ ᱛᱚ ᱚᱱᱮ ᱚᱱᱟᱜᱮ ᱠᱟᱹᱡ ᱨᱟᱹᱥᱠᱟᱹ ᱵᱩᱡᱷᱟᱹᱜ ᱠᱟᱱᱟ᱾ ᱟᱫᱚ ᱦᱟᱯ ᱥᱮᱧᱪᱩᱨᱤ ᱞᱮ ᱠᱚᱢᱯᱞᱤᱴ ᱠᱮᱫ ᱨᱮᱦᱚᱸ ᱟᱨᱦᱚᱸ ᱦᱟᱱᱛᱮ ᱟᱹᱰᱤ ᱡᱤᱞᱤᱧ ᱦᱚᱨ ᱢᱮᱱᱟᱜᱼᱟ᱾ ᱟᱹᱰᱤ ᱡᱤᱞᱤᱧ ᱦᱚᱨ ᱢᱮᱱᱟᱜ ᱜᱮᱭᱟ᱾ ᱟᱨᱦᱚᱸ ᱢᱤᱱᱤᱢᱟᱢ 70ᱴᱤ ᱜᱟᱱ ᱯᱟᱠᱷᱟ ᱯᱟᱠᱷᱤ ᱯᱨᱳᱜᱨᱟᱢ ᱢᱮᱱᱟᱜ ᱟᱠᱟᱫ ᱜᱮᱭᱟ᱾ ᱢᱮᱱᱟᱜᱼᱟ᱾ ᱱᱤᱛᱚᱜ ᱦᱟᱹᱨᱤᱡ ᱟᱫᱚ ᱟᱫᱷᱟ ᱦᱚᱸ ᱚᱱᱠᱟ ᱫᱚ ᱟᱹᱣᱨᱤ ᱵᱚ ᱟᱫᱷᱟᱭᱟ᱾ ᱟᱹᱣᱨᱤ ᱵᱚ ᱟᱫᱷᱟᱭᱟ᱾ ᱟᱫᱚ ᱡᱟᱦᱳ ᱚᱱᱮ 50, 100 ᱠᱚᱨᱮ ᱫᱚ ᱠᱤᱪᱷᱩ ᱚᱱᱮ ᱥᱮᱧᱪᱩᱨᱤ, ᱦᱟᱯ ᱥᱮᱧᱪᱩᱨᱤ ᱠᱚᱵᱚ ᱢᱮᱱ ᱧᱚᱜᱟ ᱛᱚ᱾ ᱦᱳᱭ, ᱦᱳᱭ᱾ ᱟᱫᱚ ᱚᱱᱟ ᱛᱮᱞᱮ ᱵᱷᱟᱹᱵᱤ ᱠᱮᱜᱼᱟ ᱵᱚ ᱵᱮᱱᱟᱣ ᱧᱚᱜᱟ, ᱡᱮᱦᱮᱛᱩ 50ᱴᱤ ᱠᱚᱢᱯᱞᱤᱴ ᱮᱱᱟ᱾ ᱟᱫᱚ ᱮᱱᱮ ᱤᱱᱟᱹᱜᱮ᱾ ᱴᱷᱤᱠ ᱜᱮᱭᱟ ᱛᱟᱵᱚᱱ, ᱟᱫᱚ ᱤᱧ ᱫᱚ ᱱᱟᱜ ᱦᱚᱞᱟ ᱵᱷᱟᱫᱩ ᱥᱳᱲ ᱨᱮ ᱪᱮᱫ ᱞᱮᱠᱟ ᱡᱚᱢᱠᱟᱣ ᱞᱮᱱᱟ ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱦᱳᱭ᱾ ᱯᱷᱟᱭᱱᱟᱞᱤ ᱱᱤᱛᱚᱜ ᱥᱮᱴᱮᱨ ᱠᱟᱱᱟ ᱟᱞᱮ ᱱᱚᱣᱟ ᱫᱚ ᱵᱷᱟᱫᱩ ᱥᱳᱲ, ᱱᱚᱛᱮ ᱛᱟᱵᱚᱱ ᱢᱮᱱᱟᱜᱼᱟ ᱵᱚᱥ, ᱟᱨ ᱱᱚᱛᱮ ᱫᱚ ᱯᱩᱨᱟᱹ ᱡᱚᱢᱚᱠ ᱜᱮ ᱱᱟᱜ ᱠᱚ ᱮᱱᱮᱡᱮᱜᱼᱟ᱾ ᱟᱨ ᱱᱤᱛᱚᱜ ᱫᱚ ᱱᱟᱜ ᱚᱱᱟ ᱜᱮ ᱱᱟᱜ ᱵᱚᱱ ᱧᱮᱞᱟ, ᱚᱱᱟ ᱜᱮ ᱱᱟᱜ ᱧᱮᱞ ᱦᱚᱪᱚ ᱛᱟᱵᱚᱣᱟ ᱪᱮᱫ ᱞᱮᱠᱟ ᱠᱚ ᱮᱱᱮᱡᱟ, ᱪᱮᱫ ᱞᱮᱠᱟ ᱠᱚ ᱮᱱᱮᱡᱟ, ᱪᱮᱫ ᱞᱮᱠᱟ ᱠᱚ ᱮᱱᱮᱡᱟ᱾ ᱚᱱᱮ ᱚᱱᱠᱟ ᱡᱚᱢᱠᱟᱣᱮᱱ ᱛᱟᱵᱚ ᱵᱷᱟᱫᱩ ᱥᱳᱲ ᱨᱮᱢᱟ, ᱟᱫᱚ ᱪᱮᱫ ᱮᱢ ᱞᱟᱹᱭᱟ? ᱟᱨ ᱪᱮᱫ ᱤᱧ ᱞᱟᱹᱭᱟ, ᱱᱚᱰᱮ ᱪᱟᱹᱠᱲᱤ ᱨᱮ ᱪᱮᱫ ᱞᱮᱠᱟ ᱡᱟᱢᱠᱟᱣ ᱞᱮᱱᱟ? ᱦᱚᱸ, ᱚᱱᱟ ᱦᱚᱸ ᱠᱟᱹᱴᱤᱡ ᱵᱚᱱ ᱧᱮᱞ ᱧᱚᱜ ᱞᱮᱜᱮ᱾ ᱫᱮᱠᱷᱟᱣ ᱧᱚᱜ ᱟᱠᱚ ᱵᱤᱱ᱾ ᱧᱮᱞ ᱯᱮ ᱛᱟᱵᱚᱱ ᱱᱚᱜᱼᱚᱭ᱾ ᱪᱮᱫ ᱞᱮᱠᱟ? ᱯᱩᱨᱟᱹ ᱠᱚ ᱵᱷᱤᱲ ᱞᱮᱱᱟ ᱥᱮ? ᱟᱹᱰᱤ ᱠᱚᱰᱨᱟ ᱡᱚᱢᱠᱟᱣ᱾ ᱦᱚᱸ᱾ ᱟᱨ ᱱᱤᱭᱟᱹ ᱵᱟᱨᱥᱤᱧ ᱫᱚ ᱥᱟᱠᱨᱟᱛ ᱵᱟᱥᱠᱮ ᱠᱚᱨᱮ ᱠᱷᱚᱱ ᱡᱟᱦᱟᱸ ᱛᱤᱱᱟᱹᱜ ᱡᱟᱭᱜᱟ ᱨᱮᱜᱮ ᱞᱮ ᱡᱟᱛᱨᱟᱭᱮᱜᱼᱟ, ᱯᱨᱟᱭ ᱡᱟᱭᱜᱟ ᱨᱮᱠᱚ ᱦᱚᱲᱚᱜ ᱠᱟᱱ ᱜᱮᱭᱟ᱾ ᱯᱩᱨᱟᱹ᱾ ᱦᱮᱸ᱾ ᱯᱨᱟᱭ ᱡᱟᱭᱜᱟ ᱨᱮᱠᱚ ᱦᱚᱲᱚᱜ ᱠᱟᱱ ᱜᱮᱭᱟ, ᱠᱚᱢᱤᱴᱤ ᱠᱚᱦᱚᱸ ᱵᱷᱟᱹᱜᱤ ᱥᱮᱞ ᱠᱚ ᱧᱟᱢᱮᱫ ᱜᱮᱭᱟ᱾ ᱦᱮᱸ᱾ ᱟᱫᱚ ᱦᱚᱲ ᱠᱚ ᱠᱟᱹᱡ ᱥᱟᱸᱜᱮ ᱧᱚᱜ ᱠᱚ ᱦᱤᱡᱩᱜ ᱠᱷᱟᱱ ᱠᱟᱹᱡ ᱠᱩᱥᱤ ᱨᱟᱹᱥᱠᱟᱹ ᱧᱚᱜ ᱵᱩᱡᱷᱟᱹᱜᱼᱟ ᱫᱮᱠᱷᱟᱣ ᱡᱚᱝ ᱦᱚᱸ᱾ ᱦᱳᱭ᱾ ᱦᱮᱸ ᱪᱮ? ᱦᱮᱸ᱾ ᱛᱚ ᱱᱚᱜᱼᱚ ᱱᱚᱝᱠᱟ ᱠᱟᱛᱷᱟ ᱛᱟᱵᱚᱱ᱾ ᱛᱮᱦᱮᱧ ᱫᱚ ᱱᱟᱦᱟᱜ ᱛᱟᱵᱚᱱ 25 ᱛᱟᱹᱨᱤᱠᱷ ᱠᱟᱱᱟ, ᱟᱨ ᱦᱚᱞᱟ ᱫᱚ ᱱᱟᱦᱟᱜ 24 ᱛᱟᱹᱨᱤᱠᱷ᱾ ᱦᱚᱞᱟ ᱦᱟᱹᱨᱤᱡ ᱛᱮ ᱱᱟᱦᱟᱜ ᱦᱟᱯ ᱥᱮᱧᱪᱩᱨᱤ ᱫᱚ ᱦᱩᱭᱱᱟ, ᱟᱨ ᱛᱮᱦᱮᱧ ᱱᱟᱦᱟᱜ ᱞᱮ ᱯᱨᱳᱜᱨᱟᱢ ᱞᱮᱠᱷᱟᱱ ᱦᱟᱯ ᱥᱮᱧᱪᱩᱨᱤ ᱫᱚ ᱱᱟᱦᱟᱜ ᱞᱮᱵᱮᱫ ᱯᱟᱨᱚᱢ ᱜᱚᱫ ᱠᱟᱜᱼᱟ ᱱᱟᱦᱟᱜ᱾ ᱯᱟᱨᱚᱢ᱾ ᱦᱳᱭ, ᱦᱳᱭ, ᱦᱳᱭ᱾ ᱴᱷᱤᱠ ᱜᱮᱭᱟ ᱛᱟᱵᱚᱱ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱛᱟᱵᱚᱱ ᱯᱟᱱᱰᱩ ᱥᱟᱨ, ᱡᱚᱦᱟᱨ ᱜᱮ ᱥᱟᱨ᱾ ᱡᱚᱦᱟᱨ ᱜᱮ ᱥᱟᱨ᱾ ᱟᱫᱚ ᱛᱮᱦᱮᱧ ᱟᱵᱚ 50ᱴᱤ ᱵᱚᱱ ᱯᱩᱨᱟᱹᱣ ᱠᱮᱜᱼᱟ, ᱵᱟᱲᱟᱭ ᱵᱤᱱ ᱥᱮ? ᱦᱳᱭ, ᱛᱮᱦᱮᱧ᱾ ᱦᱳᱭ᱾ ᱟᱫᱚ ᱛᱤᱱᱟᱹᱜ ᱵᱤᱱ ᱨᱟᱹᱥᱠᱟᱹᱜ ᱠᱟᱱᱟ ᱥᱮ ᱵᱟᱵᱤᱱ ᱨᱟᱹᱥᱠᱟᱹᱜ ᱠᱟᱱᱟ? ᱟᱹᱰᱤ, ᱟᱹᱰᱤ ᱫᱚᱢᱮ ᱞᱤᱧ ᱨᱟᱹᱥᱠᱟᱹᱜ ᱠᱟᱱ᱾ ᱟᱹᱰᱤ ᱫᱚᱢᱮ? ᱦᱳᱭ᱾ ᱚ᱾ ᱚᱱᱟ ᱨᱟᱹᱥᱠᱟᱹ ᱛᱮ ᱪᱮᱫ ᱠᱚ ᱪᱤᱠᱟᱹ ᱥᱟᱱᱟᱭᱮᱫ ᱵᱤᱱᱟ ᱟᱹᱵᱤᱱ? ᱟᱞᱮ? ᱦᱳᱭ᱾ ᱫᱚᱱ ᱫᱚᱱ ᱥᱟᱱᱟᱭᱮᱫ ᱵᱤᱱᱟ? ᱟᱨ ᱮᱱᱮᱡ ᱦᱚᱸ᱾ ᱮᱱᱮᱡ ᱦᱚᱸ? ᱟᱨ ᱥᱮᱨᱮᱧ ᱥᱟᱱᱟ᱾ ᱥᱮᱨᱮᱧ, ᱢᱟᱥᱮ ᱥᱮᱨᱮᱧ ᱜᱚᱫ ᱠᱟᱜ ᱵᱤᱱ ᱢᱤᱫᱴᱮᱱ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧᱟ, ᱟᱫᱷᱟ ᱫᱤᱱᱮᱢ ᱵᱟᱹᱜᱤ ᱟᱹᱫᱤᱧᱟ᱾ ᱥᱮᱨᱮᱧ ᱧᱚᱜ ᱢᱮ, ᱥᱮᱨᱮᱧ᱾ ᱟᱫᱚ ᱫᱩᱞᱟᱹᱲ ᱥᱟᱹᱜᱟᱹᱭ ᱥᱟᱹᱜᱟᱹᱭ ᱛᱮᱢ ᱪᱷᱟᱸᱫᱟ ᱞᱤᱫᱤᱧᱟ᱾ ᱟᱪᱪᱷᱟ᱾ ᱟᱫᱷᱟ ᱫᱤᱱᱮᱢ ᱵᱟᱹᱜᱤ ᱟᱹᱫᱤᱧ᱾ ᱪᱮᱫ ᱞᱮᱠᱟ ᱥᱟᱨ, ᱚᱠᱟᱨᱮ ᱱᱟᱥᱮᱱᱟᱜ ᱵᱷᱩᱞ ᱧᱚᱜ ᱠᱮᱜᱼᱟ ᱥᱮ? ᱱᱟᱥᱮᱱᱟᱜ ᱠᱤᱱ ᱵᱷᱩᱞ ᱧᱚᱜ ᱠᱮᱜᱼᱟ ᱥᱮᱨᱮᱧ ᱨᱮ᱾ ᱠᱤᱥᱟᱱ ᱠᱷᱚᱱ ᱫᱚ ᱵᱟᱠᱷᱟᱱ ᱪᱚᱨᱚᱠ ᱜᱮᱠᱤᱱ ᱥᱮᱨᱮᱧ ᱠᱮᱜᱼᱟ᱾ ᱦᱳᱭ, ᱠᱤᱥᱟᱱ ᱠᱷᱚᱱᱟᱜ ᱫᱚ ᱪᱚᱨᱚᱠ ᱜᱮ ᱥᱮᱨᱮᱧᱮᱜᱼᱟᱭ᱾ ᱢᱟᱥᱮ ᱫᱚᱦᱲᱟ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱮᱫᱤᱧᱟ᱾ ᱦᱳᱭ᱾ ᱟᱫᱷᱟ ᱫᱤᱱᱮᱢ ᱵᱟᱹᱜᱤᱭᱟᱫᱤᱧᱟ᱾ ᱮᱠ ᱱᱚᱢᱵᱚᱨ᱾ ᱮᱠ ᱱᱚᱢᱵᱚᱨ, ᱱᱚᱣᱟ ᱫᱚ ᱢᱮᱱ ᱥᱮᱨᱮᱧ ᱠᱟᱱᱟ᱾ ᱱᱚᱣᱟ ᱜᱮ ᱚᱥᱚᱞ ᱥᱮᱨᱮᱧ ᱫᱚ᱾ ᱦᱳᱭ᱾ ᱠᱤᱥᱟᱱ ᱫᱚ ᱮᱴᱟᱜ ᱜᱮ ᱠᱤᱥᱟᱱ ᱫᱚ ᱮᱴᱟᱜ ᱜᱮ ᱥᱮᱨᱮᱧᱮᱜᱼᱟᱭ᱾ ᱤᱭᱟᱨ ᱯᱚᱨᱮ ᱫᱚ ᱱᱟᱦᱟᱜ ᱟᱫᱚ ᱱᱩᱭ ᱛᱟᱵᱚᱱ ᱱᱟᱦᱟᱜ ᱥᱴᱮᱡ ᱨᱮ ᱥᱮᱨᱮᱧᱟᱭ᱾ ᱠᱟᱞᱚᱢ, ᱠᱟᱞᱚᱢ᱾ ᱠᱟᱞᱚᱢ ᱠᱷᱚᱱᱟᱜ ᱱᱟᱦᱟᱜ ᱱᱩᱭ ᱵᱚᱱ ᱥᱮᱨᱮᱧ ᱦᱚᱪᱚᱭᱟ᱾ ᱟᱞᱮ ᱯᱟᱱᱰᱩ ᱥᱟᱨᱮ ᱥᱮᱨᱮᱧᱟ᱾ ᱚ, ᱴᱷᱤᱠ ᱜᱮᱭᱟ᱾ ᱦᱳᱭ᱾ ᱱᱚᱜᱼᱚᱭ ᱯᱷᱟᱭᱱᱟᱞᱤ 50ᱴᱤ ᱵᱚ ᱯᱨᱳᱜᱨᱟᱢ ᱠᱮᱫ ᱜᱮᱭᱟ ᱛᱤᱞᱠᱟᱹ ᱵᱟᱵᱟ ᱚᱯᱮᱨᱟ᱾ ᱛᱤᱱᱟᱹᱜ ᱠᱩᱥᱤ ᱵᱤᱱ ᱵᱩᱡᱷᱟᱹᱣᱮᱫᱼᱟ, ᱥᱟᱶᱛᱮ ᱧᱮᱧᱮᱞᱤᱭᱟᱹ ᱠᱚᱣᱟᱜ ᱥᱟᱯᱳᱨᱴ ᱛᱤᱱᱟᱹᱝ ᱪᱮᱫ ᱞᱮᱠᱟ ᱢᱮᱱᱟᱜᱼᱟ, ᱚᱱᱟ ᱠᱚ ᱤᱫᱤ ᱠᱟᱛᱮ ᱠᱟᱹᱡ ᱧᱮᱧᱮᱞᱤᱭᱟᱹ ᱠᱚ ᱵᱟᱠᱷᱨᱟ ᱠᱤᱪᱷᱩ ᱞᱟᱹᱭ ᱧᱚᱜ ᱵᱤᱱ᱾ ᱦᱳᱭ᱾ ᱡᱟᱣ ᱥᱮᱨᱢᱟ ᱠᱷᱚᱱ ᱱᱮᱥ ᱫᱚ ᱢᱟᱱᱮ ᱟᱹᱰᱤ ᱵᱷᱟᱹᱜᱤ ᱯᱨᱳᱜᱨᱟᱢ ᱦᱩᱭᱩᱜ ᱠᱟᱱ ᱛᱮ ᱱᱚᱜᱼᱚᱭ 2 ᱪᱟᱸᱫᱚ ᱵᱷᱤᱛᱤᱨ ᱨᱮᱜᱮ ᱦᱟᱯ ᱥᱮᱧᱪᱩᱨᱤ ᱞᱮ ᱯᱩᱨᱟᱹᱣ ᱠᱟᱜᱼᱟ᱾ ᱦᱳᱭ, ᱦᱳᱭ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱚᱰᱤᱭᱮᱱᱥ ᱠᱚᱣᱟᱜ ᱥᱟᱯᱳᱨᱴ ᱦᱚᱸ ᱟᱹᱰᱤ ᱜᱟᱱ ᱵᱮᱥ ᱜᱮᱠᱚ ᱮᱢ ᱟᱠᱟᱫ ᱞᱮᱛᱮ ᱱᱚᱜᱼᱚᱭ ᱵᱮᱥ ᱜᱮ ᱟᱨᱦᱚᱸ ᱵᱮᱥ ᱜᱮᱞᱮ ᱠᱚᱨᱟᱣᱮᱫ ᱛᱮ ᱯᱟᱞᱮ ᱟᱨᱦᱚᱸ 50ᱴᱤ ᱢᱟᱞᱮ ᱠᱚᱨᱟᱣ ᱦᱩᱭ ᱠᱟᱜ, ᱟᱨᱦᱚᱸ 70-80ᱴᱤ ᱜᱟᱱ ᱢᱮᱱᱟᱜ ᱜᱮᱭᱟ᱾ ᱟᱨ ᱛᱟᱵᱚᱱ ᱱᱟᱦᱟᱜ ᱱᱤᱛᱚᱜ ᱫᱚ ᱟᱞᱮᱭᱤᱡ MD, ᱟᱞᱮ ᱛᱤᱞᱠᱟᱹ ᱵᱟᱵᱟ ᱚᱯᱮᱨᱟ ᱨᱤᱱᱤᱡ ᱢᱩᱬᱩᱫ ᱦᱚᱲ, ᱡᱟᱦᱟᱸᱭ ᱱᱟᱦᱟᱜ ᱢᱮᱱ ᱦᱚᱲ, ᱡᱟᱦᱟᱸᱭ ᱟᱥᱚᱞ ᱦᱚᱲ ᱛᱟᱞᱮ, ᱡᱟᱦᱟᱸᱭ MD ᱥᱟᱨ ᱛᱟᱞᱮ, ᱛᱚ ᱩᱱᱤ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱞᱮᱭᱟᱜ ᱛᱮᱦᱮᱧᱟᱜ ᱡᱟᱦᱟᱸ ᱠᱤ ᱦᱟᱯ ᱥᱮᱧᱪᱩᱨᱤ ᱱᱟᱦᱟᱜ ᱯᱩᱨᱟᱹᱣᱮᱱᱟ᱾ ᱛᱚ ᱥᱟᱨ, ᱡᱚᱦᱟᱨ ᱜᱮ᱾ ᱡᱚᱦᱟᱨ ᱜᱮ, ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱵᱤᱱᱟ, ᱞᱟᱹᱭ ᱵᱤᱱ, ᱱᱚᱣᱟ ᱨᱟᱵᱟᱝ ᱨᱮ? ᱥᱟᱨ, ᱱᱚᱣᱟ ᱨᱟᱵᱟᱝ ᱫᱚ ᱦᱚᱞᱟ ᱫᱚ ᱩᱱᱟᱹᱜ ᱵᱟᱝ ᱵᱩᱡᱷᱟᱹᱜ ᱠᱟᱱ ᱛᱟᱦᱮᱸᱫ᱾ ᱦᱮᱸ᱾ ᱟᱸᱜᱟ ᱟᱸᱜᱟ ᱡᱟᱦᱟᱸ ᱨᱟᱵᱟᱝ ᱠᱮᱜᱼᱟ ᱥᱮ, ᱵᱟᱝ ᱞᱟᱹᱭᱚᱜᱚᱜᱼᱟ᱾ ᱦᱳᱭ, ᱦᱳᱭ᱾ ᱟᱫᱚ ᱥᱟᱨ, ᱛᱮᱦᱮᱧ ᱱᱟᱦᱟᱜ ᱟᱵᱚ ᱛᱟᱵᱚᱱ ᱛᱤᱱᱟᱹᱜ ᱵᱚᱱ ᱯᱨᱳᱜᱨᱟᱢ ᱠᱮᱜᱼᱟ? ᱚᱱᱟ ᱠᱟᱹᱴᱤᱡ ᱫᱤᱥᱚᱢ ᱦᱚᱲ ᱞᱟᱹᱭ ᱟᱠᱚ ᱵᱤᱱ᱾ ᱦᱚᱞᱟᱱᱚᱜ ᱩᱲᱤᱥᱥᱟ ᱠᱷᱚᱱ ᱡᱚᱛᱚ ᱦᱚᱲ ᱵᱚᱱ ᱦᱮᱡ ᱮᱱᱟ, ᱱᱚᱰᱮ ᱡᱷᱟᱲᱠᱷᱚᱸᱰ ᱪᱟᱹᱠᱨᱤ ᱵᱚᱱ ᱥᱮᱴᱮᱨ ᱠᱮᱜᱼᱟ᱾ ᱦᱳᱭ᱾ ᱢᱮᱱᱠᱷᱟᱱ ᱚᱱᱟ ᱛᱮᱦᱮᱧ ᱯᱨᱳᱜᱨᱟᱢ ᱪᱟᱵᱟᱭᱮᱱ ᱫᱚ, ᱤᱱᱟᱹ ᱢᱤᱥᱟ ᱛᱮᱫᱚ 50ᱴᱤ ᱦᱩᱭᱮᱱ ᱛᱟᱵᱚᱱᱟ᱾ ᱢᱟᱱᱮ ᱦᱟᱯ ᱥᱮᱧᱪᱩᱨᱤ᱾ ᱦᱟᱯ ᱥᱮᱧᱪᱩᱨᱤ ᱯᱩᱨᱟᱹᱣᱮᱱᱟ᱾ ᱟᱫᱚ ᱛᱤᱱᱟᱹᱜ ᱟᱸᱴ ᱨᱟᱹᱥᱠᱟᱹ ᱵᱤᱱ ᱵᱩᱡᱷᱟᱹᱣᱮᱫᱼᱟ ᱟᱵᱤᱱ? ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱟᱨᱦᱚᱸ 70ᱴᱤ ᱜᱟᱱ ᱢᱮᱱᱟᱜ ᱛᱟᱵᱚ ᱛᱚ᱾ ᱟᱨᱦᱚᱸ ᱢᱮᱱᱟᱜ ᱜᱮᱭᱟ? ᱟᱨᱦᱚᱸ 70ᱴᱤ ᱜᱟᱱ ᱢᱮᱱᱟᱜᱼᱟ᱾ 70ᱴᱤ? ᱟᱫᱚ ᱦᱤᱞᱟᱹ ᱢᱟᱨᱟᱝ ᱵᱩᱨᱩ, ᱡᱟᱦᱮᱨ ᱟᱭᱳ ᱟᱨ ᱵᱟᱵᱟ ᱛᱤᱞᱠᱟᱹ ᱟᱨ ᱡᱚᱭ ᱡᱚᱜᱚᱱᱱᱟᱛᱷ ᱴᱷᱮᱱ ᱟᱥᱤᱨᱵᱟᱫᱚᱜ ᱠᱷᱚᱡᱚᱜ ᱠᱟᱹᱱᱟᱹᱧ᱾ ᱦᱳᱭ᱾ ᱟᱨ 70ᱴᱤ ᱯᱨᱳᱜᱨᱟᱢ ᱱᱟᱭᱛᱮ ᱱᱟᱯᱟᱭ ᱛᱮ ᱡᱮᱢᱛᱤ ᱯᱩᱨᱟᱹᱣ ᱢᱟ᱾ ᱟᱨ ᱤᱧ ᱨᱮᱱ ᱯᱷᱮᱢᱤᱞᱤ ᱦᱚᱸᱠᱚ ᱢᱮᱛᱟ ᱫᱤᱧᱟ, "ᱮ ᱵᱟ, ᱪᱟᱞᱟᱜ ᱢᱮ ᱫᱩ, ᱜᱤᱫᱽᱨᱟᱹ ᱠᱚ ᱥᱟᱞᱟᱜ ᱛᱟᱦᱮᱱ ᱢᱮ, ᱪᱮᱫ ᱠᱚ ᱥᱩᱵᱤᱫᱷᱟ ᱚᱥᱩᱵᱤᱫᱷᱟ ᱦᱩᱭᱩᱜᱼᱟ, ᱚᱱᱟ ᱠᱚ ᱡᱚᱛᱚ ᱵᱩᱡᱷᱟᱹᱣ ᱠᱟᱛᱮ ᱱᱟᱯᱟᱭ ᱛᱮ ᱯᱨᱳᱜᱨᱟᱢ ᱛᱟᱵᱚᱱ᱾" ᱦᱳᱭ, ᱦᱳᱭ᱾ ᱟᱨ ᱚᱱᱟ ᱦᱤᱥᱟᱹᱵ ᱛᱮᱧ ᱦᱮᱡ ᱟᱠᱟᱱᱟ᱾ ᱟᱨ ᱪᱤᱢᱛᱤ ᱯᱩᱨᱟᱹ ᱠᱚᱢᱯᱞᱤᱴᱚᱜ ᱢᱟ ᱴᱷᱤᱠ ᱴᱷᱤᱠ ᱛᱮ᱾ ᱜᱤᱫᱽᱨᱟᱹ ᱠᱚ, ᱨᱚᱢᱮᱥ ᱥᱟᱨ ᱠᱟᱹᱴᱤᱡ ᱦᱟᱱᱟ ᱨᱟᱥᱜᱚᱱᱯᱩᱨ ᱨᱮ ᱮᱴᱠᱮᱴᱚᱬᱮ ᱧᱚᱜ ᱞᱮᱱᱟ ᱠᱚ, ᱥᱟᱸᱜᱮ ᱥᱟᱶ ᱦᱚᱥᱯᱤᱴᱟᱞ ᱮᱰᱢᱤᱥᱚᱱ ᱠᱟᱛᱮ ᱥᱟᱞᱟᱭᱤᱱ ᱠᱚ ᱤᱧᱡᱮᱠᱥᱚᱱ ᱠᱚ ᱮᱢ ᱠᱟᱛᱮ ᱯᱷᱤᱴ ᱮᱱᱟ ᱠᱤᱱ᱾ ᱦᱳᱭ, ᱦᱳᱭ᱾ ᱵᱟᱨᱥᱤᱧ ᱠᱷᱟᱱ ᱜᱮ ᱛᱟᱨᱯᱚᱨᱮ ᱟᱨᱦᱚᱸ ᱡᱳᱨᱥᱳᱨ ᱜᱮ ᱱᱚᱜᱼᱚ ᱱᱚᱝᱠᱟ ᱪᱟᱹᱞᱩ ᱟᱠᱟᱱᱟ᱾ ᱟᱨ ᱚᱱᱟ ᱢᱟᱭᱱᱚᱨ ᱠᱚᱢᱟ ᱚᱠᱚᱭ ᱡᱷᱟᱲᱟ ᱯᱷᱟᱲᱟ ᱠᱚ ᱮᱢᱟᱱ ᱠᱚ ᱨᱩᱣᱟᱹ ᱨᱟᱵᱟᱝ ᱠᱚ ᱚᱱᱟ ᱫᱚ ᱢᱮᱱᱟᱜ ᱜᱮᱭᱟ, ᱚᱱᱟ ᱦᱚᱸ ᱥᱟᱸᱜᱮ ᱥᱟᱝ ᱯᱚᱫᱚᱠᱷᱮᱯ ᱤᱫᱤᱭᱚᱜ ᱠᱟᱱᱟ᱾ ᱟᱨ ᱛᱮᱦᱮᱧ ᱫᱚ ᱱᱟᱜ ᱩᱲᱤᱥᱥᱟ ᱱᱚᱲᱜᱚᱡᱟ ᱤᱴᱟᱦᱟᱨᱤ ᱨᱮ ᱚᱱᱟ ᱵᱷᱟᱭᱨᱟᱞ ᱯᱚᱛᱚᱵ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ, ᱚᱸᱰᱮ ᱯᱞᱮᱜᱼᱟ᱾ ᱟᱨ ᱡᱚᱛᱚ ᱠᱚᱴᱷᱮᱱᱤᱧ ᱱᱮᱦᱚᱨᱤᱧ ᱠᱷᱚᱡᱚᱜ ᱠᱟᱱᱟ, ᱚᱸᱰᱮ ᱚᱱᱟ ᱥᱩᱨ ᱟᱠᱟᱯᱟᱠᱤ ᱦᱚᱲ ᱡᱚᱛᱚ ᱪᱟᱞᱟᱜ ᱛᱟᱵᱚᱱ ᱯᱮ ᱟᱨ ᱱᱚᱣᱟ ᱵᱟᱹᱭ ᱧᱮᱞ ᱛᱟᱵᱚᱱ ᱯᱮ᱾ ᱡᱚᱦᱟᱨ ᱜᱮ᱾ ᱟᱹᱰᱤ ᱨᱟᱹᱥᱠᱟᱹ ᱥᱟᱞᱟᱜ ᱛᱮ ᱱᱚᱣᱟ ᱵᱷᱤᱰᱤᱭᱳ ᱫᱚᱞᱮ ᱵᱮᱱᱟᱣᱮᱫᱼᱟ᱾ ᱦᱳᱭ᱾ ᱛᱚ ᱠᱟᱛᱷᱟ ᱦᱩᱭᱩᱜ ᱠᱟᱱᱟ, ᱡᱟᱱᱩᱣᱟᱨᱤ 24 ᱛᱟᱹᱨᱤᱠᱷ ᱥᱩᱫᱷᱟ ᱛᱮ ᱯᱷᱟᱭᱱᱟᱞᱤ 50ᱴᱤ ᱯᱨᱳᱜᱨᱟᱢ ᱮ ᱠᱚᱢᱯᱞᱤᱴ ᱠᱮᱫᱟ᱾ Half century. Half century. Half century. ᱛᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱦᱳ ᱱᱚᱜᱼᱚᱭ ᱠᱚᱱᱴᱤᱱᱤᱭᱩ ᱜᱮ ᱟᱯᱮ ᱠᱚᱣᱟᱜ ᱫᱩᱞᱟᱹᱲ ᱚᱱᱠᱟ ᱜᱮ ᱛᱟᱦᱮᱸ ᱠᱚᱜ ᱢᱟ, ᱟᱨ ᱟᱯᱮ ᱠᱚᱣᱟᱜ ᱫᱩᱞᱟᱹᱲ ᱠᱷᱟᱹᱛᱤᱨ ᱛᱮᱜᱮ ᱱᱚᱜᱼᱚᱭ ᱱᱟᱦᱟᱜ ᱩᱱᱟᱹᱜ ᱡᱤᱞᱤᱧ ᱦᱚᱨ ᱵᱚ ᱛᱟᱲᱟᱢ ᱟᱹᱜᱩ ᱠᱮᱭᱟ᱾ ᱦᱳᱭ᱾ ᱟᱫᱚ ᱱᱚᱰᱮ ᱟᱵᱚ ᱥᱟᱨ ᱛᱤᱠᱤᱱ ᱢᱤᱫ ᱵᱟᱨ ᱯᱚᱫ ᱠᱟᱛᱷᱟ ᱠᱤᱱ ᱞᱟᱹᱭ ᱧᱚᱜᱟ᱾ ᱞᱟᱹᱭ ᱧᱚᱜᱟ ᱠᱤᱱ᱾ ᱦᱳᱭ᱾ ᱢᱟ ᱥᱟᱨ, ᱪᱮᱫ ᱠᱚᱵᱤᱱ ᱞᱟᱹᱭ ᱵᱟᱲᱟ ᱧᱚᱜᱟ ᱧᱮᱧᱮᱞᱤᱭᱟᱹ ᱠᱚ? ᱥᱟᱹᱜᱩᱱ ᱥᱮᱛᱟᱜ᱾ ᱟᱹᱞᱤᱧ ᱜᱮ ᱮᱢᱰᱤ ᱛᱤᱞᱠᱟᱹ ᱵᱟᱵᱟ ᱯᱮᱨᱟ ᱯᱚᱠᱲᱟᱹ ᱥᱟᱨ᱾ ᱟᱨ ᱦᱚᱞᱟᱱᱚᱜ ᱩᱲᱤᱥᱥᱟ ᱠᱷᱚᱱ ᱦᱮᱡ ᱠᱟᱛᱮ ᱱᱚᱣᱟ ᱡᱷᱟᱲᱠᱷᱚᱸᱰ ᱪᱟᱹᱠᱲᱤ ᱨᱮ ᱡᱟᱛᱨᱟ ᱠᱮᱜᱼᱟ ᱞᱮ ᱟᱹᱰᱤ ᱱᱟᱭᱛᱮ ᱱᱟᱯᱟᱭ ᱛᱮ᱾ ᱱᱚᱣᱟ ᱡᱟᱛᱨᱟ ᱢᱮᱥᱟ ᱛᱮ 50ᱴᱤ ᱯᱮᱱᱰᱮᱞ ᱦᱟᱯ ᱥᱮᱧᱪᱩᱨᱤ ᱫᱚ ᱯᱩᱨᱟᱹᱣᱮᱱ ᱛᱟᱹᱞᱤᱧᱟ᱾ ᱟᱨ ᱛᱤᱱᱟᱹᱜ ᱴᱤ ᱜᱟᱱ ᱵᱟᱹᱠᱤ? ᱟᱨᱚ 70ᱴᱤ ᱜᱟᱱ ᱢᱮᱱᱟᱜ ᱜᱮ ᱛᱟᱵᱚᱱᱟ᱾ ᱟᱫᱚ ᱚᱱᱟ ᱦᱤᱥᱟᱹᱵ ᱛᱮ ᱦᱤᱞᱫᱟ ᱢᱟᱨᱟᱝ ᱵᱩᱨᱩ, ᱡᱟᱦᱮᱨ ᱟᱭᱳ ᱟᱨ ᱛᱤᱞᱠᱟᱹ ᱵᱟᱵᱟ ᱟᱨ ᱡᱚᱭ ᱡᱚᱜᱚᱱᱱᱟᱛᱷ ᱴᱷᱮᱱ ᱟᱨ ᱡᱚᱛᱚ ᱴᱷᱟᱹᱠᱩᱨ ᱴᱷᱮᱱ ᱱᱮᱦᱚᱨᱤᱧ ᱠᱷᱚᱡᱚᱜ ᱠᱟᱱᱟ, ᱟᱥᱤᱨᱵᱟᱫᱽ ᱤᱧ ᱠᱷᱚᱡᱚᱜ ᱠᱟᱱᱟ, ᱱᱟᱭᱛᱮ ᱱᱟᱯᱟᱭ ᱛᱮ ᱡᱮᱢᱛᱤ ᱯᱨᱳᱜᱨᱟᱢ ᱠᱚᱧ ᱯᱩᱨᱟᱹᱣ ᱢᱟ᱾ ᱦᱳᱭ᱾ ᱟᱨ ᱱᱚᱜᱼᱚᱭ 50ᱴᱤ ᱢᱟ ᱯᱩᱨᱟᱹᱣᱮᱱ ᱜᱮᱭᱟ᱾ ᱦᱮᱸ᱾ ᱟᱫᱚ ᱚᱱᱟ ᱠᱷᱩᱥᱤ ᱠᱚᱛᱮ ᱡᱟᱦᱟᱱᱟᱜ ᱠᱤᱪᱷᱩ ᱚᱱᱟ ᱠᱷᱩᱥᱤ ᱠᱚᱫᱚ ᱛᱮᱦᱮᱧ ᱫᱚ ᱤᱪᱟᱹᱦᱟᱹᱨᱤ ᱨᱮ ᱡᱟᱢᱟᱞ ᱡᱟᱢᱟᱞᱟ ᱱᱟᱦᱟᱜ ᱛᱮᱦᱮᱧ᱾ ᱚᱸᱰᱮ ᱜᱮ ᱦᱚᱨ ᱨᱮ ᱡᱷᱟᱹᱞ ᱜᱮ ᱛᱟᱵᱚ ᱦᱚᱨ ᱫᱚ, ᱚᱸᱰᱮ ᱵᱚᱱ ᱵᱮᱵᱚᱥᱛᱷᱟᱭᱟ᱾ ᱚᱱᱟ ᱠᱚᱫᱚ ᱪᱮᱫ ᱚᱥᱩᱵᱤᱫᱷᱟ ᱫᱚ ᱵᱟᱝ ᱠᱟᱱᱟ᱾ ᱤᱧ ᱯᱚᱨᱮ ᱟᱯᱮ ᱴᱷᱮᱱ ᱥᱟᱶ ᱨᱮ ᱢᱤᱱᱟᱹᱧᱟ᱾ ᱟᱞᱚ ᱯᱮ ᱪᱤᱱᱛᱟᱹ᱾ ᱟᱞᱚ ᱯᱮ ᱪᱤᱱᱛᱟᱹᱭᱟ᱾ ᱥᱟᱨ ᱛᱤᱠᱤᱱ ᱮᱢᱚᱜᱼᱟ ᱱᱟᱦᱟᱜ᱾ ᱴᱷᱤᱠ ᱜᱮᱭᱟ, ᱴᱷᱤᱠ ᱜᱮᱭᱟ, ᱟᱞᱚ ᱯᱮ ᱪᱤᱱᱛᱟᱹᱭᱟ᱾ ᱛᱚ ᱴᱷᱤᱠ ᱜᱮᱭᱟ, ᱛᱟᱵᱚ ᱪᱚᱞᱚ ᱵᱚᱱ ᱱᱚᱜᱼᱚᱭ ᱱᱚᱝᱠᱟ ᱠᱟᱛᱷᱟ᱾ ᱟᱨ ᱢᱟᱲᱟᱝ ᱥᱮᱫ ᱵᱞᱚᱜ ᱧᱮᱞ ᱛᱟᱵᱚᱱ ᱯᱮ, ᱟᱨ ᱪᱮᱫ ᱠᱚ ᱱᱟᱦᱟᱜ ᱞᱮ ᱪᱮᱠᱟ ᱠᱮᱜᱼᱟ ᱱᱚᱣᱟ ᱪᱟᱹᱠᱲᱤ ᱨᱮ᱾ ᱦᱳᱭ᱾ ᱪᱮᱫ ᱵᱤᱱ ᱞᱟᱹᱭ ᱧᱚᱜᱟ ᱡᱟᱶᱟᱭ ᱢᱟᱥᱮ? ᱟᱫᱚ ᱫᱤᱥᱚᱢ ᱦᱚᱲ ᱠᱚ᱾ ᱪᱮᱫ ᱞᱤᱧ ᱢᱮᱱᱟ, ᱟᱨ ᱫᱤᱥᱚᱢ ᱦᱚᱲ ᱴᱷᱮᱱ ᱪᱮᱫ ᱞᱤᱧ ᱞᱟᱹᱭᱟ, ᱦᱮᱸ ᱪᱮ? ᱟᱫᱚ ᱢᱟᱱᱮ ᱦᱚᱧᱦᱟᱨᱤᱧ, ᱱᱤᱛᱚᱜ ᱫᱷᱟᱹᱵᱤᱡ ᱛᱮ ᱱᱟᱦᱟᱜ ᱟᱵᱚ ᱱᱚᱣᱟ ᱛᱤᱞᱠᱟᱹ ᱵᱟᱵᱟ ᱱᱟᱦᱟᱜ 50ᱴᱤ ᱵᱚᱱ ᱦᱩᱭ ᱠᱮᱜᱼᱟ, ᱦᱮᱸ ᱪᱮ? ᱦᱩᱭ ᱠᱮᱜᱼᱟ ᱵᱚᱱ᱾ ᱟᱨᱦᱚᱸ 70ᱴᱤ ᱢᱮᱱᱟᱜᱼᱟ᱾ ᱢᱮᱱᱟᱜ ᱜᱮᱭᱟ᱾ ᱮᱜᱳ, ᱟᱹᱞᱤᱧ ᱫᱚ ᱚᱲᱟᱜ ᱨᱮᱫᱚ ᱠᱚ ᱴᱷᱤᱠᱟᱹ ᱞᱤᱧᱟ ᱪᱮ ᱵᱟᱝᱟ? ᱱᱤᱛᱚᱜ ᱜᱮᱥᱮ ᱱᱚᱜᱼᱚᱭ ᱡᱚᱦᱟ ᱠᱚ ᱱᱚᱜᱼᱚ ᱱᱚᱝᱠᱟ ᱧᱮᱞᱚᱜ ᱠᱟᱱᱟ, ᱫᱷᱤᱱᱟᱹᱝ ᱫᱚ ᱯᱟᱪᱮᱫ ᱱᱚᱝᱠᱟ ᱧᱮᱞᱚᱜ᱾ ᱜᱤᱫᱽᱨᱟᱹ ᱯᱤᱫᱽᱨᱟᱹ ᱠᱚ, ᱟᱫᱚ ᱯᱚᱱᱰᱤᱛ ᱵᱟᱹᱵᱩ ᱛᱤᱠᱤᱱ ᱫᱚ ᱴᱷᱤᱠ ᱴᱷᱟᱠ ᱯᱩᱨᱟᱹ ᱯᱷᱤᱴᱤᱝ ᱨᱮᱜᱮ᱾ ᱢᱟᱱᱮ ᱡᱚᱛᱚ ᱜᱮ ᱯᱩᱨᱟᱹ ᱯᱷᱤᱴᱤᱝ ᱨᱮ, ᱱᱚᱛᱮ ᱢᱟᱢᱚ ᱦᱚᱸ ᱯᱷᱤᱴᱤᱝ, ᱦᱚᱧᱦᱟᱨᱤᱧ ᱦᱚᱸ ᱯᱷᱤᱴᱤᱝ, ᱟᱹᱞᱤᱧ ᱜᱮ ᱠᱟᱹᱴᱤᱡ ᱢᱟᱱᱮ ᱤᱭᱟᱹ ᱜᱮᱞᱤᱧ ᱧᱮᱞᱚᱜ ᱠᱟᱱᱟ ᱛᱟᱵᱚᱱ ᱱᱚᱜᱼᱚ ᱱᱚᱝᱠᱟ᱾ ᱢᱟᱱᱮ ᱠᱚᱱᱴᱤᱱᱤᱭᱩ 17 ᱠᱷᱚᱱ ᱢᱤᱫ ᱫᱤᱱ ᱱᱟᱦᱟᱜ ᱜᱮᱯᱥ ᱜᱮ ᱵᱟᱹᱪᱩᱜ ᱟᱱᱟ᱾ ᱢᱟᱱᱮ ᱛᱮᱦᱮᱧ ᱦᱟᱹᱨᱤᱡ ᱛᱮ, ᱢᱟᱱᱮ ᱛᱮᱦᱮᱧ 25 ᱛᱟᱹᱨᱤᱠᱷ ᱠᱟᱱᱟ, ᱛᱮᱦᱮᱧ ᱫᱚ ᱱᱟᱦᱟᱜ ᱟᱹᱣᱨᱤ ᱞᱮ ᱯᱨᱳᱜᱨᱟᱢᱟ, ᱦᱚᱞᱟ ᱞᱮ ᱯᱨᱳᱜᱨᱟᱢ ᱠᱮᱫᱼᱟ, 24 ᱛᱟᱹᱨᱤᱠᱷ ᱦᱟᱹᱨᱤᱡ ᱠᱚ ᱯᱨᱳᱜᱨᱟᱢ ᱦᱩᱭ ᱟᱠᱟᱜᱼᱟ᱾ ᱟᱨ 24 ᱛᱟᱹᱨᱤᱠᱷ ᱦᱟᱹᱨᱤᱡ ᱛᱮ ᱢᱟᱱᱮ 50ᱴᱤ ᱯᱨᱳᱜᱨᱟᱢ ᱱᱟᱦᱟᱜ ᱦᱩᱭᱮᱱ ᱛᱟᱵᱚᱱᱟ᱾ ᱦᱳᱭ, ᱦᱳᱭ᱾ ᱟᱨᱦᱚᱸ ᱛᱮᱦᱮᱧ ᱱᱟᱦᱟᱜ ᱢᱮᱱᱟᱜ ᱛᱟᱵᱚᱱᱟ ᱤᱴᱟᱹᱦᱟᱹᱨᱤ ᱨᱮ, ᱟᱨ ᱚᱱᱛᱮᱱ ᱠᱚ ᱧᱮᱧᱮᱞᱤᱭᱟᱹ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱟᱨ ᱥᱮᱴᱮᱨᱚᱜ ᱛᱟᱵᱚᱱ ᱯᱮ, ᱟᱨ ᱚᱸᱰᱮ ᱯᱩᱨᱟᱹ ᱵᱚᱱ ᱡᱟᱢᱠᱟᱣᱟ᱾ ᱪᱮᱫ ᱞᱤᱧ ᱞᱟᱹᱭᱟ, ᱱᱚᱜᱼᱚᱭ ᱟᱯᱮ ᱠᱚ ᱠᱩᱥᱤ ᱨᱟᱹᱥᱠᱟᱹ ᱦᱚᱪᱚ ᱞᱟᱹᱜᱤᱫ ᱛᱮ ᱱᱚᱜᱼᱚᱭ ᱢᱟᱱᱮ ᱚᱲᱟᱜ ᱨᱮ ᱢᱟᱱᱮ ᱚᱲᱟᱜ ᱫᱩᱣᱟᱹᱨ ᱠᱚ ᱨᱤᱱ ᱦᱚᱸ ᱢᱟᱱᱮ ᱦᱩᱰᱤᱧ ᱦᱩᱰᱤᱧ ᱜᱤᱫᱽᱨᱟᱹ ᱵᱟᱨᱭᱟ, ᱤᱧ ᱨᱤᱱ ᱦᱚᱸ ᱵᱟᱨᱭᱟ ᱦᱩᱰᱤᱧ ᱦᱩᱰᱤᱧ ᱜᱤᱫᱽᱨᱟᱹ᱾ ᱚᱱᱮ ᱚᱱᱟ ᱠᱟᱛᱷᱟ ᱠᱚ ᱩᱭᱦᱟᱹᱨ ᱞᱮᱠᱷᱟᱱ ᱟᱹᱰᱤ ᱱᱚᱰᱮ ᱢᱟ ᱡᱚᱛᱚ ᱫᱩᱠ ᱵᱩᱡᱷᱟᱹᱜᱼᱟ᱾ ᱱᱚᱰᱮ ᱢᱟ ᱡᱚᱛᱚ ᱯᱮ ᱧᱮᱞ ᱫᱟᱲᱮᱭᱟᱜ ᱠᱟᱱᱟ, ᱡᱚᱛᱚ ᱯᱮ ᱧᱮᱞ ᱫᱟᱲᱮᱭᱟᱞᱮ ᱠᱟᱱᱟ, ᱡᱚᱛᱚ ᱟᱞᱮ ᱫᱚ ᱵᱟᱹᱦᱩᱣᱟᱱ ᱠᱚᱲᱟ᱾ ᱯᱷᱮᱵᱽᱨᱩᱣᱟᱨᱤ ᱢᱟᱥᱚ ᱨᱮ 28ᱴᱤ ᱯᱨᱳᱜᱨᱟᱢ ᱢᱮᱱᱟᱜᱼᱟ᱾ ᱢᱟᱱᱮ 28ᱴᱤ, ᱦᱚᱞᱟ ᱠᱷᱟᱛᱟᱧ ᱧᱮᱞ ᱠᱮᱜᱼᱟ, 28 ᱫᱤᱱ, ᱢᱟᱱᱮ ᱯᱷᱮᱵᱽᱨᱩᱣᱟᱨᱤ ᱢᱟᱥᱚ ᱢᱟ ᱱᱟᱦᱟᱜ 28 ᱫᱤᱱ ᱠᱟᱱ ᱜᱮᱭᱟ, ᱟᱨ ᱯᱨᱳᱜᱨᱟᱢ ᱦᱚᱸ 28 ᱫᱤᱱ᱾ 28ᱴᱤ ᱯᱨᱳᱜᱨᱟᱢ᱾ ᱚᱠᱟ ᱞᱮᱠᱟ ᱱᱟᱦᱟᱜ ᱞᱮ ᱯᱨᱳᱜᱨᱟᱢᱟ? ᱢᱟᱱᱮ ᱟᱹᱞᱤᱧ ᱫᱚ ᱢᱟᱱᱮ ᱪᱮᱫ, ᱯᱷᱮᱵᱽᱨᱩᱣᱟᱨᱤ 1 ᱠᱷᱚᱱᱟᱜ ᱯᱷᱮᱵᱽᱨᱩᱣᱟᱨᱤ ᱢᱩᱪᱟᱹᱫ ᱫᱷᱟᱹᱵᱤᱡ ᱫᱚ ᱛᱤᱥ ᱦᱚᱸ ᱵᱟᱹᱞᱤᱧ ᱯᱨᱳᱜᱨᱟᱢ ᱟᱠᱟᱫᱼᱟ᱾ ᱟᱨ ᱢᱟᱱᱮ 100 ᱫᱷᱟᱹᱵᱤᱡ ᱫᱚ ᱛᱤᱥ ᱦᱚᱸ ᱵᱟᱹᱞᱤᱧ ᱥᱮᱴᱮᱨ ᱟᱠᱟᱫᱼᱟ᱾ ᱟᱨ ᱱᱮᱥ ᱦᱚᱸ ᱚᱠᱟ ᱯᱟᱨᱴᱤ ᱨᱮᱦᱚᱸ ᱵᱟᱝᱟ᱾ ᱟᱨ ᱱᱮᱥ ᱢᱟᱞᱤᱧ ᱯᱟᱨᱚᱢᱮᱜᱼᱟ, ᱢᱟᱱᱮ ᱪᱤᱱᱛᱟᱹ ᱨᱮᱞᱤᱧ ᱯᱟᱨᱚᱢᱚᱜ ᱠᱟᱱᱟ, ᱢᱟᱱᱮ ᱱᱚᱝᱠᱟᱧ ᱵᱩᱡᱷᱟᱹᱣᱮᱜᱼᱟ, ᱢᱟᱱᱮ ᱫᱚᱨᱭᱟ ᱫᱟᱜ ᱤᱧ ᱯᱟᱨᱚᱢᱚᱜ ᱠᱟᱱ ᱞᱮᱠᱟᱧ ᱵᱩᱡᱷᱟᱹᱣᱮᱜᱼᱟ᱾ ᱯᱟᱭᱨᱟ ᱠᱟᱛᱮ᱾ ᱯᱟᱭᱨᱟ ᱠᱟᱛᱮ᱾ ᱯᱟᱭᱨᱟ ᱠᱟᱛᱮ᱾ ᱢᱟᱱᱮ ᱯᱟᱭᱨᱟ ᱠᱟᱛᱮ, ᱵᱟᱵᱟ ᱨᱮ᱾ ᱟᱫᱚ ᱟᱹᱲᱤᱥᱮᱢ ᱵᱩᱡᱷᱟᱹᱣ ᱨᱮᱦᱚᱸ ᱟᱫᱚ ᱪᱮᱫ, ᱪᱟᱸᱫᱚ ᱵᱚᱸᱜᱟ ᱱᱚᱜᱼᱚᱭ ᱱᱚᱣᱟ ᱞᱟᱭᱤᱱ ᱨᱮ ᱟᱫᱚ ᱮᱢ ᱟᱠᱟᱫ ᱞᱮᱭᱟ, ᱟᱫᱚ ᱦᱳᱭ, ᱟᱫᱚ ᱟᱯᱮ ᱠᱚ ᱠᱩᱥᱤ ᱨᱟᱹᱥᱠᱟᱹ ᱦᱚᱪᱚ ᱞᱟᱹᱜᱤᱫ ᱡᱟᱦᱟᱸ ᱛᱤᱱᱟᱹᱜ, ᱟᱫᱚ ᱤᱧ ᱦᱚᱸ ᱱᱤᱭᱟᱹᱧ ᱩᱭᱦᱟᱹᱨ ᱠᱮᱜᱼᱟ, ᱤᱧ ᱢᱟ ᱱᱚᱜᱼᱚ ᱱᱚᱝᱠᱟᱧ ᱥᱮᱨᱮᱧ ᱵᱟᱲᱟᱭᱮᱫᱼᱟ ᱛᱟᱵᱚᱱ, ᱦᱮᱸ ᱪᱮ? ᱟᱨ ᱱᱤᱭᱟᱹᱛᱮ ᱡᱟᱦᱟᱸ ᱛᱤᱱᱟᱹᱜ ᱢᱤᱫ ᱵᱟᱨ ᱯᱩᱭᱥᱟᱹᱧ ᱤᱱᱠᱚᱢᱮᱜᱼᱟ, ᱟᱨ ᱡᱚᱛᱚ ᱦᱚᱲ ᱜᱮᱵᱚᱱ ᱤᱱᱠᱚᱢᱮᱜᱼᱟ, ᱵᱟᱨᱦᱮ ᱠᱟᱹᱢᱤ ᱠᱚᱵᱚᱱ ᱪᱟᱞᱟᱜ ᱠᱟᱱᱟ ᱢᱤᱫ ᱵᱟᱨ ᱯᱩᱭᱥᱟᱹ ᱤᱱᱠᱚᱢ ᱞᱟᱹᱜᱤᱫ ᱛᱮ, ᱟᱵᱚᱣᱟᱜ ᱯᱷᱮᱢᱤᱞᱤ ᱞᱟᱹᱜᱤᱫ ᱛᱮ, ᱟᱵᱚᱨᱮᱱ ᱜᱤᱫᱽᱨᱟᱹ ᱯᱤᱫᱽᱨᱟᱹ, ᱟᱵᱚᱨᱮᱱ ᱮᱨᱟ ᱩᱨᱩ ᱞᱟᱹᱜᱤᱫ ᱛᱮ, ᱟᱵᱚᱣᱟᱜ ᱚᱲᱟᱜ ᱫᱩᱣᱟᱹᱨ ᱦᱚᱸ ᱟᱨᱦᱚᱸ ᱠᱟᱹᱴᱤᱡ ᱢᱟᱱᱮ ᱪᱮᱫ ᱞᱮᱠᱟᱨᱮ ᱱᱟᱯᱟᱭᱚᱜ ᱢᱟ, ᱚᱱᱟ ᱠᱷᱟᱹᱛᱤᱨ ᱢᱟᱱᱮ ᱢᱤᱫ ᱵᱟᱨ ᱯᱩᱭᱥᱟᱹ ᱢᱟ ᱤᱱᱠᱚᱢ ᱦᱩᱭᱩᱜ ᱜᱮᱭᱟ᱾ ᱪᱮ ᱦᱚᱧᱦᱟᱨᱤᱧ, ᱪᱮᱫ ᱵᱤᱱ ᱢᱮᱱᱟ? ᱦᱳᱭ, ᱦᱳᱭ, ᱚᱱᱟᱜᱮ᱾ ᱦᱳᱭ᱾ ᱚᱱᱟ ᱩᱛᱟᱹᱨ ᱜᱮ᱾ ᱟᱫᱚ ᱤᱧ ᱫᱚ ᱱᱤᱭᱟᱹ ᱜᱤᱧ ᱱᱮᱦᱚᱨᱚᱜ ᱠᱟᱱᱟ ᱢᱟᱨᱟᱝ ᱵᱩᱨᱩ ᱡᱟᱦᱮᱨ ᱟᱭᱳ ᱴᱷᱮᱱ, ᱛᱤᱞᱠᱟᱹ ᱵᱟᱵᱟ ᱱᱮᱥ ᱟᱞᱮ ᱱᱟᱯᱟᱭ ᱛᱮ ᱥᱤᱡᱤᱱ ᱞᱮ ᱯᱩᱨᱟᱹᱣ ᱢᱟ ᱟᱨ ᱱᱟᱯᱟᱭ ᱛᱮᱞᱮ ᱯᱨᱳᱜᱨᱟᱢ ᱢᱟ, ᱟᱨ ᱟᱯᱮ ᱠᱚᱣᱟᱜ ᱢᱟᱱᱮ ᱟᱥᱤᱨᱵᱟᱫᱽ ᱟᱨ ᱫᱩᱞᱟᱹᱲ ᱛᱟᱦᱮᱸ ᱠᱚᱜ ᱢᱟ ᱟᱞᱮ ᱪᱮᱛᱟᱱ ᱨᱮ᱾ ᱢᱟᱱᱮ ᱜᱚᱨᱚᱡᱽ ᱫᱩᱞᱟᱹᱲ ᱛᱟᱦᱮᱱ ᱢᱟ, ᱟᱨ ᱟᱯᱮ ᱦᱚᱸ ᱥᱟᱯᱳᱨᱴ ᱮᱢᱟ ᱞᱮᱯᱮ ᱛᱟᱵᱚᱱ, ᱱᱟᱯᱟᱭ ᱛᱮ ᱥᱤᱡᱤᱱ ᱞᱮ ᱯᱩᱨᱟᱹᱣ ᱢᱟ ᱟᱨ ᱱᱟᱯᱟᱭ ᱛᱮᱞᱮ ᱯᱨᱳᱜᱨᱟᱢ ᱢᱟ, ᱟᱨ ᱟᱯᱮ ᱠᱚ ᱱᱟᱯᱟᱭ ᱛᱮᱞᱮ ᱠᱩᱥᱤ ᱨᱟᱹᱥᱠᱟᱹ ᱦᱚᱪᱚ ᱯᱮ᱾ ᱪᱮ ᱯᱚᱱᱰᱤᱛ ᱵᱟᱹᱵᱩ, ᱪᱮᱫ ᱮᱢ ᱢᱮᱱᱮᱫ? ᱚᱱᱟ ᱠᱟᱛᱷᱟ ᱜᱮ ᱤᱧ ᱦᱚᱧ ᱢᱮᱱᱟ ᱢᱮᱱᱛᱮ᱾ ᱦᱳᱭ᱾ ᱟᱨ ᱱᱤᱛᱚᱜ ᱵᱷᱳᱨ ᱛᱮ ᱡᱟᱦᱟᱸᱭ ᱠᱚ ᱵᱟᱯᱮ ᱧᱮᱞ ᱟᱠᱟᱫ ᱜᱮᱭᱟ ᱛᱤᱞᱠᱟᱹ ᱵᱟᱵᱟ ᱚᱯᱮᱨᱟ, ᱱᱤᱦᱟᱹᱛᱤ ᱦᱮᱡ ᱠᱟᱛᱮ ᱧᱮᱞ ᱧᱚᱜ ᱛᱟᱵᱚᱱ ᱯᱮ᱾ ᱟᱯᱮ ᱞᱟᱹᱜᱤᱫ ᱩᱱᱟᱹᱜ ᱞᱮ ᱠᱚᱥᱴᱚᱭᱮᱫᱼᱟ᱾ ᱟᱹᱰᱤ ᱡᱳᱨ ᱞᱮ ᱠᱚᱥᱴᱚᱜ ᱠᱟᱱᱟ, ᱜᱚᱴᱟ ᱧᱤᱫᱟᱹ ᱞᱮ ᱟᱫᱚ ᱤᱱᱟᱹ ᱠᱚᱜᱮ ᱫᱩᱠ ᱵᱩᱡᱷᱟᱹᱣ ᱧᱚᱜᱚᱜᱼᱟ, ᱚᱲᱟᱜ ᱨᱮ ᱩᱱᱤ ᱜᱤᱫᱽᱨᱟᱹ ᱯᱤᱫᱽᱨᱟᱹ ᱠᱚᱞᱮ ᱩᱭᱦᱟᱹᱨ ᱧᱚᱜ ᱠᱚᱣᱟ ᱥᱮ, ᱤᱱᱟᱹ ᱪᱷᱩᱴᱤ ᱜᱮ ᱵᱟᱭ ᱧᱟᱢᱚᱜ ᱠᱟᱱ ᱫᱚ, ᱧᱟᱢ ᱪᱷᱩᱴᱤ ᱜᱮ ᱵᱟᱝᱟ, ᱟᱹᱰᱤ ᱫᱩᱠ ᱵᱩᱡᱷᱟᱹᱜ ᱠᱟᱱᱟ᱾ ᱪᱷᱩᱴᱤ ᱜᱮ ᱵᱟᱹᱱᱩᱜ ᱟᱱᱟ᱾ ᱴᱷᱤᱠ ᱜᱮᱭᱟ ᱛᱚᱵᱮ᱾ ᱴᱷᱤᱠ ᱜᱮᱭᱟ᱾ ᱦᱳᱭ᱾ ᱟᱯᱮ ᱠᱚᱣᱟᱜ ᱥᱟᱯᱳᱨᱴ ᱡᱩᱫᱤ ᱢᱮᱱᱟᱜᱼᱟ, ᱦᱳᱭ, ᱟᱞᱮ ᱫᱚ ᱯᱩᱨᱟᱹ ᱠᱮᱴᱮᱡ ᱨᱮᱜᱮ ᱱᱟᱜ ᱢᱮᱱᱟᱜ ᱞᱮᱭᱟ᱾ ᱯᱟᱣᱱᱤ 5᱾ ᱯᱟᱣᱱᱤ 5᱾ ᱟᱨ ᱯᱩᱨᱟᱹ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱟᱞᱚᱢ ᱯᱩᱨᱟᱹ ᱱᱟᱦᱟᱜ ᱞᱮ ᱟᱫᱷᱟ ᱫᱤᱱ ᱨᱮ ᱟᱞᱚᱢ ᱵᱟᱹᱜᱤᱭᱟᱹᱧᱟ᱾ ᱦᱳᱭ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ ᱟᱨ ᱟᱫᱷᱟ ᱫᱤᱱ ᱨᱮ ᱛᱟᱵᱚᱱ ᱟᱞᱚᱯᱮ ᱵᱟᱹᱜᱤᱭᱟᱞᱮ᱾ ᱟᱯᱮᱭᱟᱜ ᱜᱚᱨᱚᱡᱽ ᱫᱩᱞᱟᱹᱲ ᱯᱩᱨᱟᱹ ᱢᱟᱱᱮ ᱥᱤᱡᱚᱱ ᱢᱩᱪᱟᱹᱫ ᱫᱷᱟᱹᱵᱤᱡ ᱛᱟᱦᱮᱸ ᱠᱚᱜ ᱢᱟ᱾ ᱛᱟᱦᱮᱸ ᱠᱚᱜ ᱢᱟ᱾ ᱟᱞᱮ ᱱᱤᱛᱚᱜ 1, 2, 3, 4 ᱠᱟᱨᱡᱚᱠᱨᱚᱢ ᱵᱟᱠᱷᱨᱟ ᱞᱮ ᱚᱰᱚᱠ ᱩᱛᱟᱹᱨ ᱟᱠᱟᱱᱟ᱾ ᱦᱳᱭ᱾ ᱟᱨ ᱛᱮᱦᱮᱧ ᱜᱟᱢᱪᱷᱟ ᱠᱚ᱾ ᱯᱨᱳᱜᱨᱟᱢ ᱢᱮᱱᱟᱜᱼᱟ ᱥᱮ ᱦᱟᱱᱮ? ᱦᱳᱭ᱾ ᱟᱫᱚ ᱱᱩᱠᱩ ᱱᱟᱦᱟᱜ ᱛᱟᱵᱚᱱ ᱱᱩᱠᱩ ᱫᱚ ᱪᱟᱹᱠᱨᱤ ᱨᱮᱢᱟ ᱟᱹᱰᱤ ᱡᱳᱨ ᱜᱮ ᱡᱚᱢᱠᱟᱣ ᱞᱮᱱᱟ, ᱟᱹᱰᱤ ᱡᱳᱨ ᱜᱮᱠᱚ ᱵᱷᱤᱲ ᱞᱮᱱᱟ᱾ ᱦᱳᱭ᱾ ᱚᱱᱟ ᱨᱮᱭᱟᱜ ᱠᱞᱤᱯ ᱠᱚ ᱦᱟᱸᱜ ᱧᱮᱞ ᱛᱟᱵᱚᱱ ᱯᱮ᱾ ᱟᱫᱚ ᱱᱚᱰᱮ ᱠᱚᱢᱤᱴᱤ ᱵᱚ ᱠᱩᱞᱤ ᱧᱚᱜ ᱠᱚᱣᱟ, ᱛᱤᱞᱠᱟᱹ ᱵᱟᱵᱟ ᱚᱯᱮᱨᱟ ᱢᱟᱱᱮ ᱪᱮᱫ ᱞᱮᱠᱟ ᱡᱟᱢᱠᱟᱣ ᱠᱚ ᱵᱩᱡᱷᱟᱹᱣ ᱠᱮᱜᱼᱟ, ᱚᱠᱟ ᱞᱮᱠᱟ ᱠᱚ ᱠᱩᱥᱤᱭᱟᱫᱟ ᱪᱮ ᱵᱟᱠᱚ ᱠᱩᱥᱤᱭᱟᱫᱟ? ᱦᱳᱭ᱾ ᱚᱱᱮ ᱚᱱᱟ ᱠᱟᱛᱷᱟ ᱠᱚᱜᱮ ᱠᱟᱹᱡ ᱢᱤᱫ ᱵᱟᱨ ᱯᱚᱫ ᱞᱟᱹᱭ ᱧᱚᱜ ᱢᱟ ᱞᱟᱹᱭ ᱧᱚᱜ ᱛᱟᱵᱚᱱ ᱯᱮ᱾ ᱦᱳᱭ᱾ ᱵᱟᱝᱟ, ᱠᱚᱢᱤᱴᱤ ᱠᱚᱲᱟ ᱥᱟᱶ ᱥᱟᱶᱛᱮ ᱧᱮᱧᱮᱞ ᱫᱚᱨᱥᱚᱠ ᱠᱚᱦᱚᱸ ᱠᱚ ᱠᱩᱥᱤᱭᱮᱱᱟ᱾ ᱪᱮᱠᱟᱛᱮ ᱟᱹᱰᱤ ᱥᱟᱱᱛᱤ ᱯᱩᱨᱵᱚᱠ ᱱᱟᱦᱟᱜ ᱥᱤᱸᱜᱤ ᱢᱟᱱᱮ ᱵᱮᱲᱟ ᱨᱟᱠᱟᱵᱚᱜ ᱠᱟᱱ ᱨᱮᱦᱚᱸ ᱢᱟᱱᱮ ᱧᱮᱧᱮᱞ ᱦᱚᱲ ᱠᱚᱫᱚ ᱢᱟᱱᱮ ᱫᱩᱲᱩᱵ ᱠᱟᱛᱮᱱ ᱜᱮᱠᱚ ᱧᱮᱞ ᱥᱟᱸᱜᱮ ᱠᱮᱜᱼᱟ, ᱦᱮᱸ ᱥᱮ? ᱦᱳᱭ, ᱦᱳᱭ᱾ ᱞᱟᱥᱴ ᱫᱷᱟᱹᱵᱤᱡ ᱯᱩᱨᱟᱹ ᱰᱨᱟᱢᱟ ᱮᱦᱚᱵ ᱠᱟᱛᱮ ᱱᱟᱦᱟᱜ ᱞᱟᱥᱴ ᱫᱷᱟᱹᱵᱤᱡ ᱠᱚ ᱧᱮᱞ ᱠᱮᱜᱼᱟ᱾ ᱟᱹᱰᱤ ᱱᱟᱯᱟᱭ ᱜᱮ᱾ ᱟᱨ ᱛᱤᱞᱠᱟᱹ ᱵᱟᱵᱟ ᱚᱯᱮᱨᱟ ᱦᱚᱸ ᱟᱹᱰᱤ ᱱᱟᱯᱟᱭ ᱜᱮ ᱫᱮᱠᱷᱟᱣ ᱞᱟᱜᱼᱟᱭ, ᱦᱮᱸ ᱥᱮ? ᱦᱳᱭ, ᱪᱮᱠᱟᱛᱮ ᱫᱚᱨᱥᱚᱠ ᱠᱚ ᱨᱟᱹᱥᱠᱟᱹᱭᱮᱱᱟ, ᱠᱚᱢᱤᱴᱤ ᱦᱚᱸᱠᱚ ᱚᱱᱠᱟ ᱛᱟᱦᱮᱸ ᱠᱟᱱᱟ ᱛᱮᱦᱮᱧᱟᱜ ᱵᱞᱚᱜ᱾ ᱢᱟ ᱛᱚᱵᱮ ᱛᱮᱦᱮᱧᱟᱜ ᱵᱷᱤᱰᱤᱭᱳ ᱨᱮ, ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱥᱟᱱᱟᱢ ᱠᱚ ᱡᱚᱦᱟᱨ᱾